ᱢᱤᱫᱴᱟᱝ ᱦᱟᱺᱰᱤ ᱟᱹᱠᱷᱨᱤᱧ ᱠᱩᱲᱤ ᱠᱟᱨᱚᱱᱟᱜ ᱛᱮ, ᱦᱮᱸ ᱜᱟᱛᱮ ᱠᱚ, ᱢᱤᱫᱴᱟᱝ ᱦᱟᱺᱰᱤ ᱟᱹᱠᱷᱨᱤᱧ ᱠᱩᱲᱤ ᱠᱟᱨᱚᱱᱟᱜ ᱛᱮ ᱱᱟᱦᱟᱜ ᱟᱡ ᱨᱮᱱ ᱡᱟᱱᱟᱢ ᱜᱚᱜᱚ ᱜᱮ ᱱᱟᱦᱟᱜ ᱮ ᱪᱷᱩᱨᱤ ᱜᱚᱡᱮ ᱠᱟᱱᱟ ᱥᱮ ᱪᱟᱹᱠᱩ ᱜᱚᱡᱮ ᱠᱟᱱᱟ ᱢᱮᱱᱛᱮ ᱵᱚᱱ ᱢᱮᱱ ᱫᱟᱲᱮᱭᱟᱜᱼᱟ᱾ ᱛᱤᱱᱟᱹᱜ ᱫᱩᱠ ᱟᱹᱭᱠᱟᱹᱜᱼᱟ, ᱛᱤᱱᱟᱹᱜ ᱠᱷᱟᱨᱟᱯ ᱟᱹᱭᱠᱟᱹᱜᱼᱟ, ᱦᱮᱸ ᱥᱮ ᱵᱟᱝ? ᱛᱚ ᱜᱟᱛᱮ ᱠᱚ, ᱱᱚᱣᱟ ᱜᱤᱧ ᱵᱟᱲᱟᱭ ᱦᱚᱪᱚ ᱯᱮᱭᱟ ᱟᱨ ᱱᱚᱣᱟ ᱜᱤᱧ ᱞᱟᱹᱭ ᱯᱮᱭᱟ ᱥᱟᱹᱨᱤ ᱪᱮᱫ ᱠᱟᱱᱟ ᱟᱨ ᱱᱟᱥᱮ ᱪᱮᱫ ᱠᱟᱱᱟ, ᱟᱨ ᱱᱚᱣᱟ ᱜᱷᱚᱴᱚᱱᱟ ᱚᱠᱟ ᱞᱮᱠᱟ ᱜᱷᱚᱴᱟᱣ ᱤᱫᱤᱭᱮᱱᱟ, ᱱᱚᱣᱟ ᱥᱟᱱᱟᱢ ᱠᱤᱪᱷᱩᱧ ᱵᱟᱲᱟᱭ ᱦᱚᱪᱚ ᱯᱮᱭᱟ᱾ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ, ᱟᱨ ᱥᱮ ᱵᱟᱝ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱯᱮ ᱵᱩᱡᱷᱟᱹᱣ ᱫᱟ ᱠᱚᱢ ᱟᱨ ᱵᱮᱥᱤ ᱱᱟᱦᱟᱜ, ᱡᱮ ᱵᱚᱞᱮ ᱟᱨ ᱦᱩᱰᱤᱧ ᱢᱟᱪᱷᱟ ᱤᱱᱴᱨᱳᱧ ᱮᱢ ᱠᱮᱫᱟ ᱯᱟᱹᱦᱤᱞ ᱨᱮ, ᱧᱮᱞ ᱠᱮᱫ ᱜᱮᱭᱟ ᱯᱮ ᱱᱟᱦᱟᱜ, ᱱᱚᱝᱠᱟ ᱤᱱᱴᱨᱳᱧ ᱮᱢ ᱠᱮᱫᱟ ᱡᱮ ᱵᱚᱞᱮ ᱢᱤᱫᱴᱟᱝ ᱜᱚᱜᱚ ᱦᱚᱲ ᱱᱟᱦᱟᱜ ᱟᱡ ᱨᱮᱱ ᱡᱟᱱᱟᱢ ᱜᱤᱫᱽᱨᱟᱹ ᱜᱮ ᱢᱤᱫᱴᱟᱝ ᱠᱩᱲᱤ ᱠᱷᱟᱹᱛᱤᱨ ᱛᱮᱭ ᱥᱚᱵᱚᱜ ᱜᱚᱡ ᱠᱮᱫᱮᱭᱟ, ᱱᱟᱦᱟᱜ ᱦᱟᱺᱰᱤ ᱟᱹᱠᱷᱨᱤᱧ ᱠᱩᱲᱤ ᱠᱷᱟᱹᱛᱤᱨ ᱛᱮ᱾ ᱴᱷᱤᱠ ᱜᱮᱭᱟ, ᱛᱚ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱡᱮ ᱵᱚᱞᱮ ᱚᱱᱟ ᱡᱟᱦᱟᱸ ᱜᱷᱚᱴᱚᱱᱟ ᱠᱟᱱᱟ, ᱢᱤᱫᱴᱟᱝ ᱟᱛᱩ ᱨᱮ ᱱᱟᱦᱟᱜ ᱢᱤᱫᱴᱟᱝ ᱯᱚᱨᱤᱵᱟᱨ ᱛᱟᱦᱮᱸ ᱠᱟᱱᱟ ᱟᱨ ᱚᱱᱟ ᱯᱚᱨᱤᱵᱟᱨ ᱨᱮ ᱱᱟᱦᱟᱜ ᱢᱤᱫᱴᱟᱝ ᱵᱩᱲᱦᱤ ᱦᱚᱲᱮ ᱛᱟᱦᱮᱱ ᱠᱟᱱᱟ ᱟᱨ ᱩᱱᱤ ᱨᱮᱱ ᱢᱤᱫᱴᱟᱝ 22 ᱵᱚᱪᱷᱚᱨ ᱨᱮᱱ ᱠᱚᱲᱟᱭ ᱛᱟᱦᱮᱱ ᱠᱟᱱᱟ᱾ ᱟᱫᱚ ᱭᱟᱨ ᱜᱟᱛᱮ ᱠᱚ, ᱩᱱᱤ ᱡᱟᱦᱟᱸᱭ ᱠᱚᱲᱟ ᱠᱟᱱᱟᱭ, ᱠᱚᱲᱟ ᱜᱤᱫᱽᱨᱟᱹ ᱠᱟᱱᱟᱭ, ᱱᱟᱦᱟᱜ ᱟᱹᱰᱤ ᱛᱮ ᱢᱮᱦᱱᱚᱛ ᱠᱟᱛᱮ ᱦᱟᱨᱟᱣ ᱠᱟᱫᱮᱭᱟ᱾ ᱡᱚᱠᱷᱚᱱ ᱠᱷᱟᱡ ᱜᱮ ᱩᱱᱤ ᱱᱟᱦᱟᱜ ᱠᱚᱲᱟ ᱱᱟᱦᱟᱜ ᱵᱟᱵᱟ ᱴᱩᱣᱟᱹᱨ ᱠᱟᱱᱟ, ᱚᱱᱟ ᱛᱟᱭᱚᱢ ᱱᱟᱦᱟᱜ ᱵᱟᱵᱟᱣᱟᱜ ᱠᱟᱹᱢᱤᱭᱟᱜ ᱚᱠᱟᱴᱟᱜ ᱛᱟᱦᱮᱱᱟ, ᱚᱠᱟᱴᱟᱜ ᱠᱚᱢᱟᱣ ᱛᱟᱦᱮᱱᱟ, ᱚᱱᱟ ᱦᱚᱸᱭ ᱢᱮᱠᱟᱯ ᱟᱠᱟᱫᱼᱟ᱾ ᱩᱱᱤ ᱡᱟᱦᱟᱸᱭ ᱜᱚᱜᱚ ᱠᱟᱱᱟᱭ, ᱩᱱᱟᱹᱜ ᱮ ᱠᱚᱥᱴᱚ ᱠᱟᱱᱟ, ᱞᱚᱞᱚ ᱵᱟᱥᱟᱝ ᱫᱟᱜ ᱧᱩ ᱠᱟᱛᱮ ᱱᱟᱦᱟᱜ ᱩᱱᱤ ᱦᱟᱨᱟ ᱠᱮᱫᱮᱭᱟᱭ, ᱵᱩᱨᱩ ᱠᱮᱫᱮᱭᱟᱭ, ᱠᱚᱲᱟ ᱠᱮᱫᱮᱭᱟᱭ᱾ ᱢᱮᱱᱠᱷᱟᱱ ᱩᱱᱤ ᱡᱟᱦᱟᱸᱭ ᱠᱚᱲᱟ ᱠᱟᱱᱟᱭ, ᱩᱱᱤ ᱠᱚᱲᱟ ᱫᱚ ᱱᱟᱦᱟᱜ ᱪᱮᱫ ᱪᱤᱠᱟᱹᱭᱮᱫᱟ? ᱟᱡ ᱜᱚᱜᱚᱣᱟᱜ ᱦᱩᱲᱩ ᱛᱩᱢᱟᱹᱞ ᱯᱟᱭᱥᱟ ᱥᱮ ᱱᱟᱞᱦᱟ ᱯᱟᱭᱥᱟ ᱡᱟᱦᱟᱸ ᱫᱚᱦᱚ ᱡᱚᱜᱟᱣᱟᱜ, ᱱᱟᱦᱟᱜ ᱚᱱᱟ ᱠᱚ ᱯᱟᱭᱥᱟ ᱤᱫᱤ ᱠᱟᱛᱮ ᱱᱟᱦᱟᱜ ᱡᱩᱦᱟᱹᱭ ᱜᱟᱛᱮᱜᱼᱟ, ᱛᱟᱥ ᱮ ᱜᱟᱛᱮᱜᱼᱟ᱾ ᱭᱟᱨ ᱜᱟᱛᱮ ᱠᱚ, ᱫᱟᱵᱚᱱᱮ ᱪᱮᱥᱴᱟᱭᱟ, ᱠᱤᱱᱛᱩ ᱩᱱᱤ ᱵᱩᱰᱷᱤ ᱡᱟᱦᱟᱸᱭ ᱜᱚᱜᱚ ᱦᱚᱲ ᱠᱟᱱᱟᱭ, ᱱᱟᱦᱟᱜ ᱩᱱᱤ ᱵᱩᱰᱷᱤ ᱜᱚᱜᱚ ᱦᱚᱲ ᱱᱟᱦᱟᱜ ᱩᱱᱤ ᱠᱚᱲᱟ ᱥᱟᱶ ᱛᱮᱜᱮ ᱵᱟᱝ ᱮ ᱫᱟᱲᱮᱭᱟᱜᱼᱟ᱾ ᱴᱷᱤᱠ ᱜᱮᱭᱟ, ᱛᱚ ᱭᱟᱨ ᱜᱟᱛᱮ ᱠᱚ, ᱵᱮᱥ ᱚᱱᱠᱟ ᱜᱮ ᱟᱭᱢᱟ ᱫᱤᱱ ᱪᱟᱞᱟᱣ ᱤᱫᱤᱱᱟ, ᱪᱟᱞᱟᱣ ᱤᱫᱤᱱᱟ, ᱪᱟᱞᱟᱣ ᱤᱫᱤᱱᱟ᱾ ᱟᱨ ᱡᱟᱦᱟᱸᱭ ᱩᱱᱤ ᱠᱚᱲᱟ ᱠᱟᱱᱟᱭ, ᱠᱚᱲᱟ ᱨᱮᱱ ᱵᱚᱱᱫᱷᱩ ᱠᱚ ᱢᱮᱱᱟᱜ ᱠᱚᱣᱟ, ᱟᱨ ᱩᱱᱠᱩ ᱵᱚᱱᱫᱷᱩ ᱥᱟᱶ ᱛᱮᱜᱮ ᱦᱟᱺᱰᱤ ᱯᱟᱹᱣᱨᱟᱹ ᱧᱩᱭ ᱫᱩᱲᱩᱵᱚᱜᱼᱟ᱾ ᱡᱟᱦᱟᱸ ᱢᱟᱱ ᱛᱟᱦᱟᱸ ᱟᱡ ᱜᱚᱜᱚᱣᱟᱜ ᱯᱟᱭᱥᱟ ᱤᱫᱤ ᱠᱟᱛᱮ, ᱟᱡ ᱜᱚᱜᱚ ᱯᱟᱭᱥᱟ ᱵᱟᱭ ᱮᱢᱟᱭ ᱠᱷᱟᱡ ᱫᱟᱞᱮᱭᱟᱭ, ᱛᱚᱞᱮᱭᱟᱭ, ᱫᱮᱱ ᱵᱩᱰᱷᱤ ᱯᱟᱭᱥᱟ ᱚᱠᱟ ᱞᱟᱝ ᱜᱚᱡ ᱜᱤᱰᱤ ᱠᱟᱢᱟ, ᱱᱚᱝᱠᱟ ᱟᱭᱢᱟ ᱨᱚᱠᱚᱢ ᱫᱷᱟᱢᱠᱤ ᱮᱢᱟᱭᱟ᱾ ᱛᱮ ᱞᱮᱠᱟᱛᱮ ᱟᱭᱢᱟ ᱫᱤᱱ ᱜᱮ ᱱᱟᱦᱟᱜ ᱱᱚᱝᱠᱟ ᱪᱟᱞᱟᱣ ᱤᱫᱤᱱᱟ᱾ ᱟᱫᱚ ᱭᱟᱨ ᱜᱟᱛᱮ ᱠᱚ, ᱩᱱᱤ ᱡᱟᱦᱟᱸᱭ ᱠᱚᱲᱟ ᱠᱟᱱᱟᱭ, ᱩᱱᱤᱭᱟᱜ ᱠᱚᱲᱟᱣᱟᱜ ᱵᱚᱭᱮᱥ ᱦᱚᱸ ᱰᱷᱮᱨ ᱤᱫᱤᱜ ᱠᱟᱱᱟ, ᱟᱨ ᱥᱮ ᱵᱟᱝ ᱠᱚᱲᱟ ᱡᱩᱣᱟᱹᱱ ᱮᱱᱟᱭ, ᱵᱩᱡᱷᱟᱹᱣ ᱫᱟᱲᱮᱭᱟᱜ ᱠᱟᱱᱟ ᱯᱮ, ᱩᱱ ᱚᱠᱛᱚ ᱨᱮᱫᱚ ᱱᱟᱦᱟᱜ ᱵᱟᱹᱦᱩ ᱠᱩᱲᱤ ᱢᱤᱫᱴᱮᱡ ᱡᱟᱹᱨᱩᱲᱚᱜ ᱜᱮᱭᱟ᱾ ᱠᱚᱲᱟ ᱥᱟᱹᱨᱫᱤ, ᱠᱚᱲᱟ ᱟᱨ ᱡᱩᱣᱟᱹᱱ ᱚᱠᱛᱚ ᱨᱮᱫᱚ ᱱᱟᱦᱟᱜ ᱢᱤᱫᱴᱮᱡ ᱵᱟᱹᱦᱩ ᱠᱩᱲᱤ ᱫᱚ ᱡᱟᱹᱨᱩᱲᱚᱜ ᱜᱮᱭᱟ᱾ ᱛᱮ ᱞᱮᱠᱟᱛᱮ ᱱᱟᱦᱟᱜ ᱩᱱᱤ ᱡᱟᱦᱟᱸᱭ ᱠᱚᱲᱟ ᱠᱟᱱᱟᱭ, ᱠᱚᱲᱟ ᱱᱟᱦᱟᱜ ᱢᱤᱫ ᱫᱤᱱ ᱚᱱᱟ ᱦᱟᱺᱰᱤ ᱦᱟᱹᱴᱭᱟᱹ ᱴᱷᱮᱡ ᱦᱟᱺᱰᱤ ᱧᱩᱧᱩ ᱠᱟᱱ ᱛᱟᱦᱮᱱᱟ, ᱟᱨ ᱩᱱᱤ ᱦᱟᱺᱰᱤ ᱟᱹᱠᱷᱨᱤᱧ ᱠᱩᱲᱤ ᱡᱟᱦᱟᱸᱭ ᱠᱟᱱᱟᱭ, ᱦᱟᱺᱰᱤ ᱟᱹᱠᱷᱨᱤᱧ ᱠᱩᱲᱤ ᱜᱮ ᱱᱟᱦᱟᱜ ᱩᱱᱤ ᱯᱷᱳᱱ ᱱᱚᱢᱵᱚᱨᱮ ᱮᱢᱟᱣᱟᱭ ᱠᱟᱱ, ᱴᱷᱤᱠ ᱜᱮᱭᱟ᱾ ᱯᱷᱳᱱ ᱱᱚᱢᱵᱚᱨᱮ ᱮᱢᱟᱣᱟᱭ ᱠᱟᱱᱟ, ᱮᱢ ᱠᱟᱛᱮ ᱱᱟᱦᱟᱜ ᱚᱱᱟ ᱫᱚᱥᱟᱨ ᱦᱤᱞᱳᱜ ᱱᱟᱦᱟᱜ ᱠᱤᱱ ᱯᱷᱳᱱ ᱡᱚᱝᱟᱜ ᱠᱟᱱᱟ᱾ ᱟᱨ ᱯᱷᱳᱱ ᱡᱚᱝᱟᱜ ᱠᱟᱛᱮ ᱠᱩᱲᱤ ᱜᱮ ᱱᱟᱦᱟᱜ ᱮ ᱯᱷᱳᱱᱮᱫ ᱠᱟᱱᱟ, ᱯᱷᱳᱱ ᱠᱟᱛᱮ ᱱᱟᱦᱟᱜ ᱠᱤᱱ ᱠᱩᱯᱞᱤᱜ ᱠᱟᱱᱟ ᱵᱷᱟᱞᱤ ᱟᱨ ᱢᱚᱱᱫᱚ᱾ ᱛᱮ ᱞᱮᱠᱟᱛᱮ ᱱᱟᱦᱟᱜ ᱩᱱᱤ ᱠᱩᱲᱤ ᱱᱟᱦᱟᱜ ᱮ ᱯᱟᱴᱟᱣᱱᱟ, ᱯᱟᱴᱟᱣ ᱠᱮᱫᱮᱭᱟ ᱟᱨ ᱠᱚᱲᱟ ᱦᱚᱸᱭ ᱯᱟᱴᱟᱣᱱᱟ᱾ ᱟᱫᱚ ᱭᱟᱨ ᱜᱟᱛᱮ ᱠᱚ, ᱚᱱᱟ ᱫᱩᱞᱟᱹᱲ ᱫᱩᱯᱞᱟᱹᱲ ᱛᱮ, ᱫᱩᱞᱟᱹᱲ ᱱᱟᱹᱲᱤ ᱛᱮᱠᱤᱱ ᱛᱚᱞ ᱮᱱᱟ, ᱛᱚᱞ ᱮᱱᱟ ᱠᱤᱱ, ᱵᱮᱫᱟᱣ ᱮᱱᱟ ᱠᱤᱱ᱾ ᱫᱩᱞᱟᱹᱲ ᱜᱟᱹᱰᱤ ᱟᱹᱰᱤ ᱡᱤᱞᱤᱧ ᱜᱮ ᱪᱟᱞᱟᱣ ᱮᱱᱟ, ᱟᱹᱰᱤ ᱡᱤᱞᱤᱧ ᱜᱮ ᱱᱟᱹᱲᱤ ᱤᱫᱤᱭᱮᱱᱟ᱾ ᱛᱚ ᱭᱟᱨ ᱜᱟᱛᱮ ᱠᱚ, ᱠᱚᱨᱛᱮ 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 ᱩᱱᱤ ᱯᱨᱟᱭ ᱢᱟᱥ ᱨᱮ ᱵᱟᱨ ᱫᱚᱢ ᱥᱮ ᱯᱮ ᱫᱚᱢ ᱠᱟᱛᱮ ᱯᱚᱭᱥᱟᱭ ᱠᱚᱭᱮᱭᱟ, ᱡᱮ ᱫᱮᱱ ᱵᱚᱞᱮ ᱛᱤᱦᱤᱧ ᱫᱚ 10,000 ᱴᱟᱠᱟ, ᱫᱮᱱ ᱵᱚᱞᱮ ᱛᱤᱦᱤᱧ ᱫᱚ 5,000 ᱴᱟᱠᱟ, ᱫᱮᱱ ᱵᱚᱞᱮ ᱛᱤᱦᱤᱧ ᱫᱚ 20,000 ᱴᱟᱠᱟ᱾ ᱟᱨ ᱩᱱᱤ ᱠᱚᱲᱟ ᱪᱮᱫ ᱮ ᱪᱮᱠᱟᱭᱟ? ᱚᱱᱟ ᱡᱟᱦᱟᱸ ᱩᱱᱤ ᱠᱩᱲᱤᱭᱟᱜ ᱰᱤᱢᱟᱱᱰ ᱛᱟᱦᱮᱱᱟ, ᱩᱱᱤ ᱠᱩᱲᱤᱭᱟᱜ ᱰᱤᱢᱟᱱᱰ ᱱᱟᱦᱟᱜ ᱟᱡ ᱜᱚᱜᱚ ᱴᱷᱮᱡ ᱯᱩᱨᱟᱹᱣᱮᱫ ᱠᱟᱱᱟ᱾ ᱛᱚ ᱚᱱᱠᱟ ᱜᱮ ᱢᱤᱫ ᱫᱤᱱ ᱩᱱᱤ ᱠᱩᱲᱤ ᱢᱮᱱ ᱠᱮᱫᱟ ᱡᱮ ᱵᱚᱞᱮ 20,000 ᱴᱟᱠᱟ ᱟᱹᱰᱤ ᱟᱨᱡᱮᱱᱴ ᱡᱟᱹᱨᱩᱲᱟᱹᱧ ᱠᱟᱱᱟ, ᱴᱷᱤᱠ ᱜᱮᱭᱟ, ᱟᱹᱰᱤ ᱟᱨᱡᱮᱱᱴ ᱡᱟᱹᱨᱩᱲᱟᱹᱧ ᱠᱟᱱᱟ, ᱜᱟᱯᱟ ᱠᱷᱟᱡ ᱜᱮ ᱡᱟᱹᱨᱩᱲᱟᱹᱧᱟ᱾ ᱛᱮ ᱞᱮᱠᱟᱛᱮ ᱱᱟᱦᱟᱜ ᱚᱱᱮ 20,000 ᱴᱟᱠᱟ ᱵᱟᱠᱷᱨᱟ ᱛᱮ ᱩᱱᱤ ᱠᱚᱲᱟᱭ ᱢᱮᱛᱟᱭ ᱠᱟᱱᱟ ᱡᱮ ᱠᱩᱲᱤ, ᱡᱮ ᱵᱚᱞᱮ, "ᱟᱨᱮ ᱥᱳᱱᱟ, ᱤᱱᱟᱹᱜ ᱫᱤᱱ ᱠᱷᱚᱡ ᱟᱢ ᱤᱱᱟᱹᱜ ᱰᱷᱮᱨ ᱯᱚᱭᱥᱟᱧ ᱮᱢ ᱟᱹᱜᱩ ᱟᱠᱟᱫ ᱢᱮᱭᱟ, ᱟᱢ ᱠᱟᱨᱚᱱ ᱛᱮ ᱤᱧᱟᱹᱜ ᱚᱲᱟᱜ ᱫᱩᱣᱟᱹᱨ, ᱡᱩᱢᱤ ᱵᱷᱤᱴᱟᱹ ᱥᱟᱱᱟᱢ ᱠᱤᱪᱷᱩᱧ ᱦᱤᱲᱤᱧ ᱫᱟᱲᱮᱭᱟᱜᱼᱟ, ᱥᱟᱱᱟᱢ ᱦᱚᱲ ᱟᱢ ᱠᱟᱨᱚᱱ ᱛᱮᱧ ᱦᱤᱲᱤᱧ ᱫᱟᱲᱮᱭᱟᱠᱚᱣᱟ, ᱤᱧᱟᱹᱜ ᱡᱩᱢᱤ ᱡᱟᱭᱜᱟ, ᱚᱲᱟᱜ ᱵᱷᱤᱴᱟᱹ ᱥᱟᱱᱟᱢ ᱠᱤᱪᱷᱩᱧ ᱦᱤᱲᱤᱧ ᱫᱟᱲᱮᱭᱟᱜᱼᱟ ᱟᱢ ᱠᱟᱨᱚᱱ ᱛᱮ", ᱱᱚᱝᱠᱟᱭ ᱢᱮᱛᱟᱭ ᱠᱟᱱᱟ᱾ ᱟᱫᱚ ᱩᱱᱤ ᱠᱩᱲᱤ ᱢᱩᱞᱩᱡ ᱢᱟᱪᱷᱟᱭ ᱞᱟᱸᱫᱟ ᱠᱮᱫᱟ᱾ ᱛᱮ ᱞᱮᱠᱟᱛᱮ ᱱᱟᱦᱟᱜ ᱢᱚᱱ ᱢᱚᱱ ᱛᱮᱭ ᱜᱩᱱᱟᱹᱱᱚᱜ ᱠᱟᱱᱟ, ᱟᱨ ᱩᱱᱤ ᱠᱚᱲᱟ ᱡᱟᱦᱟᱸᱭ ᱠᱟᱱᱟᱭ ᱱᱟᱦᱟᱜ ᱚᱱᱠᱟ ᱨᱚᱲ ᱠᱟᱛᱮ ᱱᱟᱦᱟᱜ ᱥᱤᱫᱷᱟᱹ ᱚᱲᱟᱜ ᱮ ᱪᱟᱞᱟᱜ ᱠᱟᱱᱟ, ᱴᱷᱤᱠ ᱜᱮᱭᱟ᱾ ᱛᱮ ᱞᱮᱠᱟᱛᱮ ᱡᱚᱠᱷᱚᱱ ᱜᱮ ᱚᱲᱟᱜ ᱮ ᱪᱟᱞᱟᱣ ᱮᱱᱟ, ᱚᱲᱟᱜ ᱪᱟᱞᱟᱣ ᱠᱟᱛᱮ ᱱᱟᱦᱟᱜ ᱟᱡ ᱜᱚᱜᱚ ᱢᱮᱛᱟᱭ ᱠᱟᱱᱟ, "ᱦᱮᱸᱫᱟ ᱵᱮᱴᱟ, ᱚᱠᱟᱛᱮᱢ ᱪᱟᱞᱟᱣ ᱞᱮᱱᱟ ᱵᱮᱴᱟ? ᱫᱟᱠᱟ ᱡᱚᱢ ᱞᱮᱢ ᱵᱮᱴᱟ", ᱚᱱᱠᱟᱭ ᱢᱮᱛᱟᱭ ᱠᱟᱱᱟ᱾ ᱟᱫᱚ ᱩᱱᱤ ᱢᱮᱱᱫᱟ, "ᱚᱪᱚᱜᱚᱢ ᱵᱩᱰᱷᱤ, ᱤᱧ ᱫᱚ ᱪᱮᱫ ᱟᱞᱚᱢ ᱢᱤᱛᱟᱹᱧᱟ᱾" ᱢᱮᱛᱟᱭ ᱠᱟᱱᱟᱭ, "ᱯᱚᱭᱥᱟ ᱫᱮᱱ᱾" "ᱪᱤᱠᱟᱹᱭᱟᱢ ᱵᱮᱴᱟ ᱯᱚᱭᱥᱟ?" "ᱫᱮᱱ, ᱤᱧ ᱫᱚ 20,000 ᱴᱟᱠᱟ ᱟᱹᱰᱤ ᱟᱨᱡᱮᱱᱴ ᱞᱟᱜᱟᱣᱤᱧᱟ᱾ ᱚᱠᱟᱨᱤᱧ ᱧᱟᱢ ᱢᱟ ᱵᱮᱴᱟ? ᱫᱮᱱ ᱵᱩᱰᱷᱤ, ᱤᱢᱟᱹᱧᱟᱢ ᱥᱮ ᱵᱟᱢ ᱤᱢᱟᱹᱧᱟ? ᱥᱮ ᱴᱷᱮᱸᱜᱟᱧ ᱛᱩᱫᱟ?" ᱴᱷᱮᱸᱜᱟᱭ ᱛᱩᱫ ᱮᱫ ᱠᱟᱱ ᱛᱟᱦᱮᱱᱟ, ᱵᱩᱡᱷᱟᱹᱣ? ᱴᱷᱮᱸᱜᱟᱭ ᱛᱩᱫ ᱮᱫ ᱠᱟᱱ ᱛᱟᱦᱮᱱᱟ᱾ ᱟᱫᱚ ᱚᱱᱮ ᱩᱱᱤ ᱵᱩᱰᱷᱤ ᱵᱚᱛᱚᱨ ᱛᱮᱭ ᱢᱮᱱ ᱠᱮᱫᱟ ᱡᱮ ᱵᱚᱞᱮ, "ᱦᱮᱸ ᱵᱮᱴᱟ, ᱢᱮᱱᱟᱜ ᱜᱮᱭᱟ, ᱴᱷᱤᱠ ᱜᱮᱭᱟ, ᱢᱮᱱᱟᱜ ᱜᱮᱭᱟ᱾" ᱚᱱᱟ ᱛᱟᱭᱱᱚᱢ ᱛᱮ ᱚᱱᱟ ᱯᱚᱭᱥᱟ, ᱥᱩᱠᱨᱤ ᱟᱹᱠᱷᱨᱤᱧ ᱯᱚᱭᱥᱟ, ᱵᱟᱨᱭᱟ ᱥᱩᱠᱨᱤ ᱩᱱᱤ ᱵᱩᱰᱷᱤ ᱟᱹᱠᱷᱨᱤᱧ ᱞᱮᱫ ᱠᱤᱱᱟ᱾ ᱛᱚ ᱩᱱᱤ ᱥᱩᱠᱨᱤ ᱟᱹᱠᱷᱨᱤᱧ ᱯᱚᱭᱥᱟᱭ ᱫᱚᱦᱚ ᱞᱮᱫᱟ, ᱚᱱᱟ ᱥᱩᱠᱨᱤ ᱟᱹᱠᱷᱨᱤᱧ ᱯᱚᱭᱥᱟ ᱱᱟᱦᱟᱜ ᱩᱱᱤ ᱠᱚᱲᱟᱭ ᱮᱢᱟᱣᱟᱭ ᱠᱟᱱᱟ᱾ ᱮᱢᱟ ᱠᱟᱛᱮ ᱪᱟᱞᱟᱣ ᱠᱟᱛᱮ ᱟᱨᱦᱚᱸᱭ ᱮᱢᱟᱣᱟᱭ ᱠᱟᱱᱟ ᱩᱱᱤ ᱠᱩᱲᱤ, ᱚᱱᱟ ᱩᱱᱤ ᱵᱩᱰᱷᱤ ᱴᱷᱮᱡ ᱠᱷᱚᱡ, ᱟᱡ ᱜᱚᱜᱚ ᱴᱷᱮᱡ ᱠᱷᱚᱡ ᱯᱚᱭᱥᱟ ᱤᱫᱤ ᱠᱟᱛᱮ ᱱᱟᱦᱟᱜ ᱩᱱᱤ ᱠᱩᱲᱤ ᱮᱢᱟᱣᱟᱭ ᱠᱟᱱᱟ᱾ ᱮᱢ ᱛᱟᱭᱚᱢ ᱱᱟᱦᱟᱜ ᱟᱨᱦᱚᱸ ᱫᱚᱥᱟᱨ ᱛᱮᱥᱟᱨ ᱟᱨᱦᱚᱸᱭ ᱢᱮᱛᱟᱭ ᱠᱟᱱᱟ ᱡᱮ ᱵᱚᱞᱮ, "ᱛᱤᱦᱤᱧ ᱫᱚ ᱯᱚᱭᱥᱟ ᱫᱚ ᱵᱟᱝ ᱞᱟᱜᱟᱣᱤᱧᱟ, ᱛᱚ ᱟᱢ ᱜᱚᱜᱚᱣᱟᱜ ᱠᱟᱞᱮᱡᱟ ᱫᱚᱨᱠᱟᱨᱤᱧᱟ, ᱤᱧ ᱟᱢ ᱜᱚᱜᱚᱣᱟᱜ ᱠᱟᱞᱮᱡᱟ ᱫᱚᱨᱠᱟᱨᱤᱧᱟ, ᱤᱧ ᱵᱚᱨᱚ", ᱚᱱᱠᱟᱭ ᱢᱮᱛᱟᱭ ᱠᱟᱱᱟ᱾ ᱛᱮ ᱞᱮᱠᱟᱛᱮ ᱱᱟᱦᱟᱜ ᱩᱱᱤ ᱠᱚᱲᱟ ᱡᱟᱦᱟᱸᱭ ᱠᱟᱱᱟ ᱟᱡ ᱜᱚᱜᱚ ᱴᱷᱮᱡ ᱪᱟᱞᱟᱜ ᱠᱟᱱᱟ, ᱟᱨ ᱟᱡ ᱜᱚᱜᱚ ᱴᱷᱮᱡ ᱪᱟᱞᱟᱣ ᱠᱟᱛᱮ ᱱᱟᱦᱟᱜ ᱟᱡ ᱜᱚᱜᱚ ᱥᱤᱫᱷᱟᱹᱭ ᱞᱮᱵᱮᱫ ᱜᱤᱛᱤᱡ ᱤᱫᱤ ᱠᱟᱱᱟ, ᱠᱚᱲᱟᱢ ᱨᱮ ᱠᱟᱴᱟᱭ ᱞᱟᱫᱮ ᱤᱫᱤᱭᱟ, ᱱᱚᱝᱠᱟ ᱞᱮᱵᱮᱫ ᱠᱮᱫᱮᱭᱟ, ᱟᱨ ᱥᱟᱛᱮ ᱨᱮ ᱪᱟᱹᱠᱩ ᱨᱮᱵᱮᱫ ᱛᱟᱦᱮᱸ ᱠᱟᱱᱟ, ᱚᱱᱟ ᱪᱟᱹᱠᱩ ᱚᱨ ᱛᱩᱫ ᱠᱟᱛᱮ ᱥᱤᱫᱷᱟᱹ ᱩᱱᱤᱭᱟᱜ ᱠᱚᱲᱟᱢᱮ ᱥᱚᱵᱚᱜ ᱮ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱭᱟᱨ ᱜᱟᱛᱮ ᱠᱚ, ᱢᱤᱫᱴᱟᱝ ᱜᱚᱜᱚ ᱟᱵᱚ ᱦᱟᱨᱟ ᱵᱚᱱ ᱛᱮ ᱛᱤᱱᱟᱹᱜ ᱠᱚᱥᱴᱚ ᱞᱟᱜᱟᱣ ᱠᱚᱣᱟ, ᱛᱤᱱᱟᱹᱜ ᱞᱚᱞᱚ ᱵᱟᱥᱟᱝ ᱫᱟᱜ ᱧᱩ ᱠᱟᱛᱮ ᱟᱵᱚ ᱠᱚ ᱦᱟᱨᱟᱭᱮᱫ ᱵᱚᱱᱟ ᱠᱚ, ᱵᱩᱨᱩᱭᱮᱫ ᱵᱚᱱᱟ ᱠᱚ᱾ ᱛᱚᱵᱮ ᱭᱟᱨ ᱜᱟᱛᱮ ᱠᱚ, ᱱᱚᱜᱼᱚ ᱱᱚᱝᱠᱟ ᱫᱩᱠ ᱟᱹᱰᱤ ᱠᱟᱡᱟᱠ ᱠᱚᱥᱴᱚ ᱵᱚᱱ ᱮᱢᱟ ᱠᱚ ᱠᱟᱱᱟ ᱜᱚᱜᱚ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱚᱣᱟ ᱡᱟᱦᱟᱸ ᱠᱟᱛᱷᱟ ᱜᱟᱞᱢᱟᱨᱟᱣ ᱤᱧ ᱞᱟᱹᱭ ᱟᱯᱮ ᱠᱟᱱᱟ, ᱡᱮ ᱵᱚᱞᱮ ᱢᱤᱫᱴᱟᱝ ᱜᱚᱜᱚ ᱟᱨ ᱢᱤᱫᱴᱟᱝ ᱵᱮᱴᱟᱣᱟᱜ ᱤᱧ ᱜᱟᱞᱢᱟᱨᱟᱜ ᱠᱟᱱᱟ᱾ ᱛᱚ ᱭᱟᱨ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱠᱚᱥᱴᱚ ᱠᱟᱛᱮ ᱦᱟᱨᱟ ᱠᱮᱫᱮᱭᱟ ᱟᱨ ᱥᱤᱫᱷᱟᱹ ᱩᱱᱤ ᱛᱟᱞᱟ ᱠᱚᱲᱟᱢ ᱨᱮ ᱪᱷᱩᱨᱤ ᱥᱟᱵᱚᱜ ᱵᱤᱫ ᱟᱫᱮᱭᱟ ᱢᱤᱫᱴᱮᱱ ᱠᱩᱲᱤ ᱠᱟᱨᱚᱱᱟᱜ ᱛᱮ, ᱚᱱᱟ ᱦᱚᱸ ᱦᱟᱺᱰᱤ ᱟᱹᱠᱷᱨᱤᱧ ᱠᱩᱲᱤ ᱠᱟᱨᱚᱱᱟᱜ ᱛᱮ, ᱦᱮᱸ ᱥᱮ ᱵᱟᱝ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱚᱣᱟ ᱠᱟᱹᱦᱱᱤ, ᱱᱚᱣᱟ ᱡᱟᱦᱟᱸ ᱠᱟᱛᱷᱟᱧ ᱞᱟᱹᱭᱟᱫ ᱯᱮᱭᱟ, ᱱᱚᱣᱟ ᱫᱚ ᱱᱟᱦᱟᱜ ᱠᱳᱱᱳ ᱨᱤᱭᱟᱞ ᱫᱚ ᱵᱟᱝ ᱠᱟᱱᱟ, ᱱᱚᱣᱟ ᱫᱚ ᱤᱧ ᱞᱟᱹᱭ ᱩᱛᱟᱹᱨ ᱯᱮ ᱠᱟᱱᱟ, ᱱᱚᱣᱟ ᱫᱚ ᱢᱤᱫᱴᱮᱡ ᱥᱴᱳᱨᱤ ᱠᱟᱱᱟ᱾ ᱞᱮᱠᱟᱛᱮ ᱚᱸᱰᱮ ᱱᱟᱦᱟᱜ ᱪᱷᱩᱨᱤ ᱥᱚᱵᱚᱜ ᱵᱤᱫ ᱟᱭ ᱠᱟᱱᱟ, ᱥᱚᱵᱚᱜ ᱵᱤᱫ ᱛᱟᱭᱚᱢ ᱱᱟᱦᱟᱜ ᱩᱱᱤᱭᱟᱜ ᱡᱟᱦᱟᱸ ᱮᱢᱵᱨᱚ ᱛᱟᱦᱮᱸ ᱠᱟᱱᱟ, ᱠᱟᱞᱮᱡᱟ ᱛᱟᱦᱮᱸ ᱠᱟᱱᱟ, ᱚᱨ ᱛᱩᱫ ᱠᱟᱛᱮ ᱱᱟᱦᱟᱜ ᱛᱷᱟᱹᱨᱤ ᱨᱮ ᱥᱟᱡᱟᱣᱮᱫ ᱠᱟᱱᱟ, ᱥᱟᱡᱟᱣ ᱠᱟᱛᱮ ᱩᱱᱤ ᱠᱩᱲᱤ ᱴᱷᱮᱱ ᱱᱟᱦᱟᱜ ᱮ ᱪᱟᱞᱟᱜ ᱠᱟᱱᱟ, ᱴᱷᱤᱠ ᱜᱮᱭᱟ᱾ ᱮᱵᱟᱨ ᱠᱩᱲᱤ ᱴᱷᱮᱱ ᱡᱚᱠᱷᱚᱱᱮ ᱪᱟᱞᱟᱣ ᱮᱱᱟ, ᱪᱟᱞᱟᱣ ᱛᱟᱭᱚᱢ ᱭᱟᱨ ᱜᱟᱛᱮ ᱠᱚ, ᱩᱱᱤ ᱡᱟᱦᱟᱸᱭ ᱠᱩᱲᱤ ᱠᱟᱱᱟᱭ ᱟᱹᱰᱤ ᱜᱷᱟᱹᱲᱤᱡ ᱠᱷᱚᱱ ᱚᱯᱮᱠᱷᱟᱭᱮᱫ ᱛᱟᱦᱮᱱᱟ, ᱫᱩᱲᱩᱵ ᱠᱟᱱ ᱛᱟᱦᱮᱱᱟᱭ᱾ ᱤᱱᱟᱹ ᱫᱩᱲᱩᱵ ᱛᱟᱭᱚᱢ ᱱᱟᱦᱟᱜ ᱩᱱᱤ ᱠᱚᱲᱟᱭ ᱪᱟᱞᱟᱣ ᱮᱱᱟ, ᱟᱫᱚᱭ ᱢᱮᱛᱟᱭ ᱠᱟᱱᱟ, ᱦᱮᱸᱫᱟ, ᱧᱩᱛᱩᱢᱮ ᱦᱚᱦᱚ ᱟᱫᱮᱭᱟ, ᱡᱮ ᱵᱚᱞᱮ ᱱᱚᱜᱼᱚᱭ ᱟᱢ ᱢᱮᱛᱟᱣᱫᱤᱧ ᱛᱟᱦᱮᱱᱟ ᱡᱮ ᱵᱚᱞᱮ ᱜᱚᱜᱚ, ᱟᱢ ᱜᱚᱜᱚᱣᱟᱜ, ᱤᱧ ᱜᱚᱜᱚᱣᱟᱜ ᱡᱮ ᱵᱚᱞᱮ ᱱᱚᱣᱟ ᱮᱢᱵᱨᱚ ᱢᱟᱜ ᱪᱷᱟᱰᱟᱣ ᱠᱟᱛᱮ ᱥᱮ ᱜᱮᱫ ᱪᱷᱟᱰᱟᱣ ᱠᱟᱛᱮ ᱟᱹᱜᱩ ᱢᱮᱛᱟᱣᱫᱤᱧ ᱛᱟᱦᱮᱱᱟ, ᱱᱚᱜᱼᱚᱭ ᱟᱢᱤᱧ ᱟᱹᱜᱩ ᱠᱟᱜ ᱢᱮᱭᱟ, ᱱᱚᱜᱼᱚᱭ ᱛᱷᱟᱹᱨᱤ ᱨᱮ ᱥᱟᱡᱟᱣ ᱠᱟᱛᱮ ᱤᱧ ᱟᱹᱜᱩ ᱠᱟᱜᱼᱟ᱾ ᱩᱱ ᱡᱚᱠᱷᱮᱡ ᱩᱱᱤ ᱠᱩᱲᱤ ᱡᱟᱦᱟᱸᱭ ᱠᱩᱲᱤ ᱛᱟᱦᱮᱸ ᱠᱟᱱᱟ, ᱩᱱᱤ ᱠᱩᱲᱤ ᱨᱟᱸᱜᱟᱣ ᱮᱱᱟ, ᱟᱨ ᱨᱟᱸᱜᱟᱣ ᱛᱮ ᱩᱱᱤ ᱠᱚᱲᱟ ᱡᱟᱦᱟᱸᱭ ᱠᱟᱱᱟᱭ, ᱠᱚᱲᱟ ᱠᱚᱲᱟᱢ ᱨᱮᱭ ᱞᱮᱵᱮᱫ ᱠᱮᱫᱮᱭᱟ, ᱞᱮᱵᱮᱫ ᱠᱮᱫᱮᱭᱟ ᱟᱨᱮ ᱢᱮᱛᱟᱭ ᱠᱟᱱᱟ, ᱟᱢ ᱞᱮᱠᱟᱱ ᱰᱤᱝᱨᱟᱹ ᱠᱟᱱᱟᱢ, ᱟᱢ ᱞᱮᱠᱟᱱ ᱪᱩᱛᱷᱤᱭᱟᱹ ᱪᱳᱫᱟ ᱠᱟᱱᱟᱢ, ᱟᱢ ᱞᱮᱠᱟᱱ ᱪᱷᱤᱱᱟᱹ ᱪᱳᱫᱟ ᱠᱟᱱᱟᱢ, ᱟᱢ ᱫᱚ ᱟᱢ ᱜᱚᱜᱚ ᱢᱤᱫ ᱫᱚᱢᱤᱧ ᱢᱮᱛᱟᱜ ᱢᱮᱭᱟ, ᱢᱤᱫ ᱫᱚᱢ ᱢᱮᱱ ᱨᱮ ᱟᱢ ᱡᱚᱠᱷᱚᱱ ᱟᱢ ᱜᱚᱜᱚᱢ ᱥᱚᱵᱚᱜ ᱠᱟᱛᱮ ᱜᱚᱡ ᱠᱟᱛᱮ ᱮᱢᱵᱨᱚᱢ ᱪᱷᱟᱰᱟᱣ ᱟᱹᱜᱩ ᱟᱹᱫᱤᱧᱟ, ᱛᱟᱦᱞᱮ ᱱᱤᱱ ᱢᱟᱨᱟᱝ ᱠᱷᱩᱱᱤ ᱫᱚᱢ ᱵᱟᱝ ᱠᱟᱱᱟ ᱟᱢ ᱫᱚ, ᱱᱤᱱ ᱢᱟᱨᱟᱝ ᱚᱯᱚᱨᱟᱫᱷᱤ ᱫᱚᱢ ᱵᱟᱝ ᱠᱟᱱᱟ᱾ ᱟᱢ ᱤᱧ ᱱᱚᱣᱟ ᱠᱟᱛᱷᱟᱧ ᱢᱮᱛᱟᱜ ᱢᱮᱭᱟ, ᱟᱭᱥᱮ ᱟᱢ ᱱᱚᱣᱟᱢ ᱠᱚᱨᱟᱣᱟ ᱥᱮ ᱵᱟᱝᱟ? ᱛᱮ ᱞᱮᱠᱟᱛᱮ ᱟᱢ ᱚᱱᱟᱧ ᱴᱨᱟᱭ ᱞᱮᱜᱟ ᱠᱮᱫ ᱢᱮᱭᱟ, ᱛᱚᱵᱮ ᱟᱢ ᱥᱟᱹᱨᱤᱱᱟᱜ ᱮᱢ ᱟᱹᱜᱩ ᱠᱮᱫᱟ᱾ ᱛᱮ ᱞᱮᱠᱟᱛᱮ ᱠᱚᱲᱟᱢᱮ ᱞᱮᱵᱮᱫ ᱠᱮᱫᱮᱭᱟ, ᱵᱟᱨ ᱫᱚᱢ ᱠᱚᱲᱟᱢ ᱞᱮᱵᱮᱫ ᱠᱟᱛᱮ ᱩᱱᱤ ᱢᱮᱛᱟᱣ ᱫᱮᱭᱟ, ᱪᱩᱛᱷᱤᱭᱟᱹ ᱪᱳᱫᱟ ᱠᱟᱱᱟᱭᱟᱢ, ᱪᱟᱞᱟᱜ ᱢᱮ, ᱩᱴᱷᱟᱹᱣ ᱪᱟᱞᱟᱜ ᱢᱮ, ᱤᱧ ᱥᱩᱨ ᱨᱮ ᱟᱞᱚᱢ ᱛᱟᱦᱮᱱᱟ᱾ ᱛᱮ ᱞᱮᱠᱟᱛᱮ ᱩᱱᱤ ᱠᱩᱲᱤ ᱠᱚᱲᱟᱢ ᱨᱮ ᱞᱮᱵᱮᱫ ᱠᱟᱛᱮ ᱞᱮᱵᱮᱫ ᱵᱷᱤᱸᱫᱟᱹᱲ ᱠᱮᱫᱮᱭᱟ ᱟᱨ ᱩᱱᱤ ᱠᱩᱲᱤ ᱱᱟᱦᱟᱜ ᱚᱸᱰᱮ ᱠᱷᱚᱱ ᱮ ᱚᱪᱚᱜᱚᱜ ᱠᱟᱱᱟ ᱟᱨᱮ ᱪᱟᱞᱟᱜ ᱠᱟᱱᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱡᱮ ᱢᱤᱫᱴᱟᱝ ᱠᱩᱲᱤ ᱠᱟᱨᱚᱱᱟᱜ ᱛᱮ ᱢᱤᱫᱴᱟᱝ ᱡᱟᱱᱟᱢ ᱜᱚᱜᱚ, ᱢᱤᱫᱴᱟᱝ ᱡᱟᱱᱟᱢ ᱟᱭᱳ, ᱡᱟᱦᱟᱸᱭ ᱟᱵᱚ ᱫᱤᱥᱚᱢ ᱫᱷᱟᱹᱨᱤ ᱫᱷᱩᱨᱛᱤ ᱠᱚ ᱧᱮᱞ ᱦᱚᱪᱚ ᱟᱠᱟᱫ ᱵᱚᱱᱟ, ᱟᱨ ᱩᱱᱠᱩ ᱱᱟᱦᱟᱜ ᱢᱤᱫᱴᱟᱝ ᱠᱩᱲᱤ ᱠᱟᱨᱚᱱᱟᱜ ᱛᱮ ᱥᱮ ᱵᱟᱹᱦᱩ ᱠᱩᱲᱤ ᱠᱟᱨᱚᱱᱟᱜ ᱛᱮ ᱱᱟᱦᱟᱜ ᱚᱠᱚᱭ ᱠᱚ ᱵᱟᱹᱲᱤᱡ ᱫᱟ ᱱᱩᱠᱩ ᱜᱤᱧ ᱢᱮᱛᱟ ᱠᱚ ᱠᱟᱱᱟ, ᱱᱟᱦᱟᱜ ᱚᱠᱚᱭ ᱠᱚ ᱵᱟᱠᱚ ᱵᱟᱹᱲᱤᱡ ᱫᱟ ᱩᱱᱠᱩ ᱫᱚ ᱵᱟᱹᱧ ᱢᱮᱛᱟ ᱠᱚ ᱠᱟᱱᱟ᱾ ᱛᱚ ᱭᱟᱨ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱢᱤᱫᱴᱟᱝ ᱠᱩᱲᱤ ᱠᱟᱨᱚᱱᱟᱜ ᱛᱮ ᱱᱚᱜᱼᱚᱭ ᱱᱟᱦᱟᱜ ᱟᱡ ᱜᱚᱜᱚ, ᱡᱟᱱᱟᱢ ᱟᱡ ᱜᱚᱜᱚᱭ ᱜᱚᱡ ᱜᱤᱰᱤ ᱠᱮᱫᱮᱭᱟ, ᱦᱮᱸ ᱥᱮ ᱵᱟᱝ? ᱛᱚ ᱟᱹᱰᱤ ᱛᱮᱫ ᱫᱩᱠ ᱵᱩᱡᱷᱟᱹᱜ ᱠᱟᱱᱟ, ᱟᱹᱰᱤ ᱛᱮᱫ ᱠᱷᱟᱨᱟᱯ ᱟᱹᱭᱠᱟᱹᱜ ᱠᱟᱱᱟ᱾ ᱱᱟᱦᱟᱜ ᱡᱟᱦᱟᱸ ᱥᱴᱳᱨᱤᱧ ᱞᱟᱹᱭ ᱠᱮᱫᱟ, ᱱᱚᱣᱟ ᱫᱚ ᱥᱴᱳᱨᱤ ᱠᱟᱱᱟ, ᱡᱟᱦᱟᱱᱟᱜ ᱨᱤᱭᱟᱞ ᱫᱚ ᱵᱟᱝ ᱠᱟᱱᱟ᱾ ᱤᱧ ᱫᱚ ᱨᱤᱭᱟᱞ ᱢᱮᱱᱛᱮ ᱫᱚ ᱵᱟᱹᱧ ᱵᱟᱲᱟᱭ ᱠᱟᱜᱼᱟ, ᱱᱚᱣᱟ ᱫᱚ ᱟᱹᱰᱤ ᱫᱤᱱ ᱨᱤᱧ ᱵᱟᱲᱟᱭᱟ᱾ ᱱᱚᱝᱠᱟ ᱱᱚᱝᱠᱟ ᱢᱤᱫᱴᱟᱝ ᱜᱷᱚᱴᱚᱱᱟ ᱦᱩᱭ ᱞᱮᱱᱟ, ᱛᱮ ᱥᱴᱳᱨᱤ ᱵᱮᱱᱟᱣ ᱩᱛᱟᱹᱨ ᱠᱟᱱᱟ ᱱᱤᱛᱚᱝ ᱫᱚ, ᱴᱷᱤᱠ ᱜᱮᱭᱟ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱢᱤᱫᱴᱟᱝ ᱡᱟᱱᱟᱢ ᱦᱚᱯᱚᱱ ᱟᱨ ᱡᱟᱱᱟᱢ ᱟᱭᱳ ᱛᱟᱞᱟᱨᱮ ᱚᱠᱟ ᱞᱮᱠᱟ ᱜᱷᱚᱴᱚᱱᱟ ᱜᱷᱚᱴᱟᱜ ᱠᱟᱱᱟ᱾ ᱛᱚ ᱭᱟᱨ ᱜᱟᱛᱮ ᱠᱚ, ᱤᱧᱟᱹᱜ ᱠᱮᱦᱱᱟ ᱫᱚ, ᱤᱧᱟᱹᱜ ᱪᱮᱥᱴᱟ ᱫᱚ ᱦᱩᱭᱩᱜ ᱠᱟᱱᱟ ᱱᱚᱣᱟ ᱜᱮ ᱡᱮ ᱵᱚᱞᱮ ᱱᱚᱜᱼᱚᱭ ᱡᱟᱦᱟᱸ ᱜᱷᱚᱴᱚᱱᱟᱧ ᱞᱟᱹᱭ ᱠᱮᱫᱟ, ᱱᱚᱜᱼᱚᱭ ᱡᱟᱦᱟᱸ ᱠᱟᱛᱷᱟᱧ ᱞᱟᱹᱭ ᱠᱮᱫᱟ, ᱟᱵᱚ ᱠᱚ ᱛᱟᱞᱟᱨᱮ ᱟᱞᱚᱯᱮ ᱜᱷᱚᱴᱟᱣ ᱛᱟᱵᱚᱱᱟ ᱟᱨ ᱟᱞᱚᱯᱮ, ᱟᱭᱳ ᱵᱟᱵᱟ ᱡᱟᱦᱟᱸᱭ ᱢᱮᱱᱟᱜ ᱠᱚᱣᱟ, ᱜᱚ ᱵᱟᱵᱟ, ᱱᱩᱠᱩ ᱟᱞᱚᱯᱮ ᱤᱫᱤᱨᱤ ᱟᱹᱲᱤᱥ ᱟᱠᱚᱣᱟ ᱟᱨ ᱥᱮ ᱵᱟᱝ ᱢᱚᱡᱽ ᱛᱮᱯᱮ ᱫᱚᱦᱚ ᱠᱚᱣᱟ᱾ ᱟᱨ ᱱᱚᱝᱠᱟᱱ ᱟᱜᱷᱟᱛ ᱟᱞᱚᱯᱮ ᱮᱢᱟ ᱠᱚᱣᱟ᱾ ᱠᱟᱨᱚᱱ ᱪᱮᱫᱟᱜ ᱥᱮ ᱩᱱᱠᱤᱱ ᱟᱭᱳ ᱵᱟᱵᱟ ᱡᱟᱦᱟᱸᱭ ᱱᱤᱭᱟᱹᱛᱮ ᱟᱵᱚ ᱱᱚᱣᱟ ᱫᱷᱟᱹᱨᱛᱤ ᱫᱷᱩᱲᱤ ᱵᱚᱱ ᱧᱮᱞ ᱟᱠᱟᱫᱼᱟ, ᱱᱩᱠᱩ ᱟᱭᱳ ᱵᱟᱵᱟ ᱜᱮ ᱱᱟᱦᱟᱜ ᱵᱚᱸᱜᱟ ᱵᱩᱨᱩ ᱫᱚ, ᱴᱷᱤᱠ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ, ᱴᱷᱤᱠ ᱜᱮᱭᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱫᱟ, ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾